ᱱᱮᱠᱥᱴ ᱟᱵᱚᱣᱟᱜ ᱪᱮᱫ ᱮᱠᱥᱚᱱ ᱯᱞᱟᱱ ᱢᱮᱱᱟᱜᱼᱟ ᱥᱟᱨᱱᱟ ᱫᱷᱚᱨᱚᱢ ᱠᱳᱰ ᱡᱤᱛᱠᱟᱹᱨ ᱞᱟᱹᱜᱤᱫ? ᱟᱫᱚ ᱵᱟᱨ ᱫᱤᱱ ᱠᱷᱚᱱ ᱵᱚ ᱪᱟᱨᱪᱟ ᱠᱮᱜᱼᱟ, ᱟᱨ ᱢᱤᱫᱴᱟᱝ ᱪᱟᱨᱪᱟ ᱦᱮᱡ ᱮᱱᱟ ᱡᱮ ᱟᱨᱦᱚᱸ ᱟᱞᱴᱤᱢᱮᱴᱟᱢ ᱥᱚᱨᱠᱟᱨ ᱵᱚ ᱮᱢᱟᱭᱟ, ᱟᱨᱦᱚᱸ ᱨᱮᱞ ᱨᱳᱰ ᱪᱟᱠᱟ ᱡᱟᱢ ᱞᱮᱠᱟᱱᱟᱜ ᱠᱟᱨᱡᱚᱠᱨᱚᱢ ᱵᱚ ᱦᱟᱛᱟᱣᱟ᱾ ᱟᱫᱚ ᱢᱚᱴᱟᱢᱩᱴᱤ ᱟᱵᱚ ᱵᱤᱪᱟᱹᱨ ᱠᱮᱜᱼᱟ ᱵᱚ ᱡᱮ 31 ᱰᱤᱥᱮᱢᱵᱚᱨ 2020 ᱦᱟᱹᱵᱤᱡ ᱨᱮ ᱟᱞᱴᱤᱢᱮᱴᱟᱢ ᱟᱨᱦᱚᱸ ᱢᱤᱫ ᱫᱷᱟᱣ ᱥᱚᱨᱠᱟᱨ ᱵᱚ ᱮᱢᱟᱭᱟ, ᱟᱨ ᱪᱮᱫ ᱦᱚᱸ ᱵᱟᱭ ᱢᱮᱱᱟ, ᱟᱵᱚ ᱥᱟᱞᱟᱜ ᱜᱟᱞᱢᱟᱨᱟᱣ ᱨᱮᱭᱟᱜ ᱦᱚᱸ ᱠᱟᱛᱷᱟ ᱵᱟᱭ ᱥᱟᱢᱟᱝᱟ, ᱤᱱᱟᱹᱠᱷᱟᱱ 31 ᱡᱟᱱᱩᱣᱟᱨᱤ ᱟᱨ ᱢᱤᱫ ᱫᱷᱟᱣ ᱟᱨᱦᱚᱸ ᱵᱮᱥ ᱥᱟᱺᱦᱤᱡ ᱥᱟᱯᱲᱟᱣ ᱴᱷᱤᱠ ᱠᱟᱛᱮ ᱨᱮᱞ ᱨᱳᱰ ᱪᱟᱠᱟ ᱡᱟᱢ ᱵᱚ ᱦᱩᱭᱟ᱾ ᱛᱚ ᱱᱚᱣᱟ ᱯᱨᱚᱥᱛᱟᱵ ᱜᱮ ᱢᱩᱠᱷᱭᱚ ᱨᱩᱯ ᱛᱮ ᱛᱮᱦᱮᱧ ᱥᱮᱛᱟᱜ ᱦᱳᱣᱟᱴᱥᱚᱯ ᱨᱮ ᱚᱞ ᱠᱟᱛᱮ ᱟᱵᱚ ᱥᱟᱞᱟᱜ ᱠᱤᱱ ᱜᱟᱛᱮ ᱟᱠᱟᱱ ᱵᱟᱨᱭᱟ ᱥᱚᱝᱜᱚᱴᱷᱚᱱ, ᱠᱮᱱᱫᱨᱤᱭᱚ ᱥᱚᱨᱱᱟ ᱥᱚᱢᱤᱛᱤ ᱨᱟᱸᱪᱤ ᱟᱨ ᱟᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫ ᱨᱟᱸᱪᱤ, ᱩᱱᱠᱤᱱᱤᱧ ᱵᱷᱮᱡᱟ ᱟᱫ ᱠᱤᱱᱟ, ᱯᱷᱳᱱ ᱛᱤᱧ ᱜᱟᱞᱢᱟᱨᱟᱣ ᱠᱮᱫ ᱠᱤᱱᱟ ᱢᱤᱫ ᱞᱮᱠᱟ ᱫᱚ᱾ ᱟᱫᱚ ᱩᱱᱠᱤᱱ ᱟᱨ ᱟᱠᱚᱨᱮᱱ ᱡᱮᱛᱮ ᱜᱟᱛᱮ ᱠᱚᱠᱚ ᱵᱤᱪᱟᱹᱨ ᱠᱮᱜᱼᱟ ᱟᱵᱚᱣᱟᱜ ᱯᱨᱚᱥᱛᱟᱵ, ᱟᱨ ᱚᱱᱟ ᱠᱚ ᱥᱚᱢᱚᱨᱛᱷᱚᱱ ᱠᱮᱜᱼᱟ᱾ ᱨᱚᱲ ᱠᱟᱛᱮ ᱠᱚ ᱵᱷᱮᱡᱟ ᱟᱹᱫᱤᱧᱟ ᱡᱮ ᱟᱞᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ ᱟᱹᱭᱩᱨ ᱛᱮ ᱥᱟᱨᱱᱟ ᱫᱷᱚᱨᱚᱢ ᱠᱳᱰ ᱟᱱᱫᱳᱞᱚᱱ ᱨᱮ ᱜᱚᱲᱚ ᱞᱮ ᱛᱟᱦᱮᱱᱟ ᱟᱨ ᱱᱚᱣᱟ ᱞᱮ ᱥᱚᱢᱚᱨᱛᱷᱚᱱᱟ᱾ ᱨᱮ ᱟᱨ ᱢᱤᱫᱴᱟᱝ ᱯᱨᱚᱥᱛᱟᱵ ᱢᱮᱱᱟᱜᱼᱟ ᱡᱮ 21 ᱡᱟᱱᱩᱣᱟᱨᱤ ᱟᱵᱚ ᱯᱟᱸᱪ ᱨᱟᱡᱽ ᱨᱮᱭᱟᱜ ᱡᱮᱛᱮ ᱡᱤᱞᱟᱹ ᱨᱮ ᱡᱟᱦᱟᱸ ᱡᱟᱦᱟᱸ ᱨᱮ ᱟᱵᱚᱣᱟᱜ ᱥᱚᱝᱜᱚᱴᱷᱚᱱ ᱢᱮᱱᱟᱜᱼᱟ, ᱠᱚᱢ ᱥᱮ ᱠᱚᱢ 1000 ᱦᱚᱲ ᱤᱫᱤ ᱠᱟᱛᱮ, ᱠᱚᱢ ᱥᱮ ᱠᱚᱢ, ᱟᱨᱚ ᱥᱟᱸᱜᱮᱜ ᱢᱟᱠᱚ, ᱟᱵᱚ ᱨᱟᱥᱴᱨᱚᱯᱚᱛᱤᱭᱟᱜ ᱧᱩᱛᱩᱢ ᱛᱮ ᱜᱮᱭᱟᱯᱚᱱ ᱵᱚ ᱮᱢᱟ ᱡᱮ ᱟᱞᱮᱭᱟᱜ ᱥᱟᱨᱱᱟ ᱫᱷᱚᱨᱚᱢ ᱠᱳᱰ ᱡᱟᱦᱟᱸ ᱞᱮᱠᱟ ᱛᱮᱜᱮ ᱮᱢᱚᱜ ᱦᱩᱭᱩᱜᱼᱟ, ᱛᱟᱠᱤ 2021 ᱨᱮᱭᱟᱜ ᱡᱚᱱᱜᱚᱱᱚᱱᱟ ᱡᱟᱦᱟᱸ ᱥᱚᱨᱠᱟᱨᱟᱜ ᱦᱤᱥᱟᱹᱵ ᱛᱮᱫᱚ ᱯᱷᱮᱵᱽᱨᱩᱣᱟᱨᱤ ᱠᱷᱚᱱ ᱮᱦᱚᱵᱚᱜᱼᱟ, ᱚᱱᱟᱨᱮ ᱟᱞᱮ ᱞᱮ ᱥᱟᱢᱤᱞᱚᱜ ᱢᱟ ᱵᱟᱲᱮ᱾ ᱛᱚ 21 ᱡᱟᱱᱩᱣᱟᱨᱤ ᱟᱵᱚ ᱱᱚᱣᱟ ᱵᱚ ᱦᱩᱭᱟ᱾ ᱛᱮᱥᱟᱨ ᱡᱤᱱᱤᱥ ᱦᱩᱭᱩᱜ ᱠᱟᱱᱟ ᱡᱮ ᱥᱟᱨᱱᱟ ᱫᱷᱚᱨᱚᱢ ᱥᱟᱜᱟᱲ ᱪᱟᱞᱟᱣ᱾ ᱢᱟᱲᱟᱝ ᱵᱚ, ᱤᱧ ᱜᱤᱧ ᱢᱮᱱ ᱞᱮᱫᱼᱟ 20 ᱰᱤᱥᱮᱢᱵᱚᱨ ᱠᱷᱚᱱ 25 ᱰᱤᱥᱮᱢᱵᱚᱨ, ᱟᱫᱚ ᱱᱤᱛ ᱫᱚᱧ ᱢᱮᱱᱮᱫᱼᱟ ᱵᱟᱝᱜᱮ, 20 ᱠᱷᱚᱱ 31 ᱰᱤᱥᱮᱢᱵᱚᱨ ᱯᱩᱨᱟᱹ ᱚᱱᱟ 10 ᱫᱤᱱ ᱟᱵᱚ ᱪᱟᱞᱟᱣ ᱫᱚᱨᱠᱟᱨ, ᱡᱟᱦᱟᱸ ᱛᱤᱱᱟᱹᱜ ᱵᱚ ᱫᱟᱲᱮᱭᱟᱜᱼᱟ᱾ ᱟᱨ ᱡᱮᱛᱮ ᱵᱞᱚᱠ ᱨᱮ ᱠᱚᱢ ᱥᱮ ᱠᱚᱢ ᱢᱤᱫᱴᱟᱝ ᱥᱟᱨᱱᱟ ᱫᱷᱚᱨᱚᱢ ᱥᱟᱜᱟᱲ ᱫᱚ ᱥᱟᱯᱲᱟᱜ ᱢᱟ ᱵᱟᱲᱮ᱾ ᱱᱤᱛ ᱠᱷᱚᱡ ᱟᱵᱚ ᱪᱟᱸᱫᱟ ᱪᱤᱴᱷᱟᱹ ᱠᱚ ᱦᱩᱭ ᱯᱮ᱾ ᱟᱨ ᱚᱱᱟ ᱛᱟᱞᱟ ᱨᱮᱜᱮ ᱱᱟᱦᱟᱜ 22 ᱰᱤᱥᱮᱢᱵᱚᱨ ᱦᱩᱭᱩᱜ ᱠᱟᱱᱟ, ᱦᱤᱡᱩᱜ ᱠᱟᱱᱟ, ᱟᱵᱚᱣᱟᱜ ᱯᱟᱹᱨᱥᱤ ᱡᱤᱛᱠᱟᱹᱨ ᱢᱟᱦᱟ ᱦᱚᱸ ᱠᱟᱱᱟ᱾ ᱟᱨ 22 ᱰᱤᱥᱮᱢᱵᱚᱨ 1855 ᱨᱮᱜᱮ ᱥᱤᱫᱩ ᱢᱩᱨᱢᱩ ᱛᱮᱠᱚ ᱤᱝᱨᱮᱡᱽ ᱥᱟᱞᱟᱜ ᱛᱩᱯᱩᱫ ᱠᱟᱛᱮ ᱥᱟᱱᱛᱟᱞ ᱯᱟᱨᱜᱟᱱᱟ ᱦᱚᱸᱠᱚ ᱡᱤᱛᱠᱟᱹᱨ ᱞᱟᱜᱼᱟ᱾ ᱢᱟᱱᱮ ᱤᱝᱨᱮᱡᱽ ᱠᱚ ᱥᱟᱱᱛᱟᱞ ᱯᱟᱨᱜᱟᱱᱟ ᱫᱤᱥᱚᱢ ᱠᱚ ᱵᱮᱱᱟᱣ ᱠᱮᱫᱟ᱾ ᱟᱨ ᱚᱱᱟ ᱠᱚ ᱞᱟᱹᱭ ᱠᱮᱜᱼᱟ, ᱥᱟᱱᱛᱟᱞ ᱯᱟᱨᱜᱟᱱᱟ ᱫᱚ ᱢᱤᱫᱴᱟᱝ ᱵᱷᱮᱜᱟᱨ ᱫᱤᱥᱚᱢ ᱠᱟᱱᱟ, 22 ᱰᱤᱥᱮᱢᱵᱚᱨ 1855 ᱨᱮ᱾ ᱟᱨ ᱩᱱ ᱡᱚᱦᱚᱜ ᱜᱮ ᱥᱟᱱᱛᱟᱞ ᱯᱟᱨᱜᱟᱱᱟ ᱴᱮᱱᱮᱱᱥᱤ ᱮᱠᱴ ᱦᱚᱸ ᱵᱮᱱᱟᱣ ᱨᱟᱠᱟᱵ ᱞᱮᱱᱟ᱾ ᱟᱫᱚ ᱢᱤᱫ ᱞᱮᱠᱟ ᱫᱚ ᱯᱟᱹᱨᱥᱤ ᱡᱤᱛᱠᱟᱹᱨ ᱢᱟᱦᱟ ᱦᱚᱸ ᱠᱟᱱᱟ ᱟᱨ ᱥᱟᱱᱛᱟᱞ ᱯᱟᱨᱜᱟᱱᱟ ᱡᱤᱛᱠᱟᱹᱨ ᱢᱟᱦᱟ ᱦᱚᱸ ᱠᱟᱱᱟ, ᱢᱟᱱᱮ ᱦᱟᱥᱟ ᱡᱤᱛᱠᱟᱹᱨ ᱟᱨ ᱵᱷᱟᱥᱟ ᱡᱤᱛᱠᱟᱹᱨ, ᱵᱟᱱᱟᱨ ᱡᱤᱛᱠᱟᱹᱨ ᱢᱟᱦᱟ 22 ᱛᱟᱹᱨᱤᱠᱷ ᱦᱩᱭᱩᱜᱼᱟ᱾ ᱟᱫᱚ ᱤᱱᱟᱹ ᱦᱤᱞᱳᱜ ᱫᱚ ᱱᱤᱭᱟᱹ ᱫᱷᱟᱣ ᱵᱮᱥ ᱥᱟᱺᱦᱤᱡ ᱟᱵᱚ ᱱᱚᱣᱟ ᱥᱟᱨᱱᱟ ᱫᱷᱚᱨᱚᱢ ᱥᱟᱜᱟᱲ ᱛᱮᱦᱚᱸ ᱵᱚ ᱯᱨᱚᱪᱟᱨ ᱢᱟ᱾ ᱦᱟᱥᱟ ᱟᱨ ᱵᱷᱟᱥᱟ ᱡᱤᱛᱠᱟᱹᱨ ᱫᱤᱵᱚᱥ ᱠᱟᱱᱟ᱾ ᱟᱨ ᱱᱚᱣᱟ ᱦᱚᱲ ᱠᱚ ᱵᱟᱰᱟᱭ ᱢᱟ, ᱟᱨ ᱪᱮᱫ ᱞᱮᱠᱟᱛᱮ ᱦᱩᱭ ᱟᱠᱟᱱᱟ, ᱚᱠᱚᱭ ᱠᱚᱣᱟᱜ ᱟᱹᱭᱩᱨ ᱛᱮ, ᱚᱠᱚᱭ ᱠᱚᱣᱟᱜ ᱥᱚᱝᱜᱚᱴᱷᱚᱱ ᱤᱛᱭᱟᱫᱤ ᱠᱟᱛᱷᱟ ᱦᱚᱸ ᱡᱟᱦᱟᱸ ᱛᱤᱱᱟᱹᱜ ᱥᱚᱢᱵᱷᱚᱵ ᱦᱩᱭᱩᱜᱼᱟ᱾ 22 ᱰᱤᱥᱮᱢᱵᱚᱨ ᱫᱚ ᱡᱟᱭᱜᱟ ᱡᱟᱭᱜᱟ ᱨᱮ ᱦᱩᱰᱤᱧ ᱢᱤᱴᱤᱝ ᱦᱚᱸᱯᱮ ᱫᱚᱦᱚ ᱫᱟᱲᱮᱭᱟᱜᱼᱟ᱾ ᱥᱟᱨᱱᱟ ᱫᱷᱚᱨᱚᱢ ᱠᱳᱰ ᱨᱮᱭᱟᱜ ᱯᱨᱚᱪᱟᱨ ᱢᱟ ᱦᱩᱭᱩᱜ ᱜᱮᱭᱟ, ᱥᱟᱱᱛᱟᱞᱤ ᱯᱟᱹᱨᱥᱤ ᱡᱤᱛᱠᱟᱹᱨ ᱨᱮᱭᱟᱜ ᱠᱟᱛᱷᱟ ᱦᱚᱸ ᱟᱨ ᱥᱟᱱᱛᱟᱞ ᱯᱟᱨᱜᱟᱱᱟ ᱡᱤᱛᱠᱟᱹᱨ ᱨᱮᱭᱟᱜ ᱠᱟᱛᱷᱟ ᱦᱚᱸ ᱡᱮᱢᱚᱱ ᱦᱚᱲ ᱠᱚ ᱵᱟᱰᱟᱭ ᱧᱟᱢ ᱢᱟ, ᱢᱤᱫᱴᱟᱝ ᱵᱮᱥ ᱚᱯᱥᱚᱨ ᱠᱟᱱᱟ᱾ ᱨᱮᱞ ᱨᱳᱰ ᱪᱟᱠᱟ ᱡᱟᱢ ᱤᱫᱤ ᱠᱟᱛᱮ ᱢᱤᱫᱴᱟᱝ ᱠᱚᱢᱮᱱᱴ ᱦᱮᱡ ᱟᱠᱟᱱᱟ ᱵᱤᱥᱣᱚᱱᱟᱛᱷ ᱴᱩᱰᱩ ᱟᱨ ᱨᱟᱡᱟ ᱢᱟᱨᱟᱱᱰᱤ ᱥᱮᱫ ᱠᱷᱚᱡ, ᱡᱮ 31 ᱡᱟᱱᱩᱣᱟᱨᱤ ᱫᱚ ᱜᱷᱟᱹᱲᱤᱠ ᱧᱚᱜᱚᱜ ᱠᱟᱱᱟ, 6 ᱛᱟᱹᱨᱤᱠᱷ ᱵᱟᱠᱷᱟᱱ 7 ᱡᱟᱱᱩᱣᱟᱨᱤ ᱨᱮᱜᱮ ᱵᱚ ᱮᱥᱮᱫ ᱞᱮᱠᱷᱟᱱ ᱴᱷᱤᱠᱚᱜᱼᱟ᱾ ᱟᱫᱚ ᱚᱱᱟ ᱪᱮᱛᱟᱱ ᱨᱮ ᱤᱧ ᱛᱷᱚᱲᱟ ᱱᱚᱝᱠᱟᱧ ᱵᱩᱡᱷᱟᱹᱣ ᱯᱮᱭᱟ᱾ ᱤᱧ ᱟᱯᱮ ᱠᱚ ᱛᱷᱚᱲᱟ ᱵᱩᱡᱷᱟᱹᱣ ᱥᱟᱱᱟᱧᱟ, ᱟᱵᱚ ᱟᱹᱫᱤᱵᱟᱹᱥᱤ ᱠᱚᱣᱟᱜ ᱫᱚ ᱴᱟᱴᱠᱟ ᱞᱚᱞᱚᱜᱼᱟ, ᱴᱟᱴᱠᱟ ᱴᱷᱟᱱᱰᱟᱜᱼᱟ᱾ ᱟᱫᱚ ᱱᱤᱭᱟᱹ ᱫᱷᱟᱣ ᱫᱚ ᱠᱟᱹᱴᱤᱡ ᱵᱮᱥ ᱥᱟᱺᱦᱤᱡ ᱵᱚ ᱥᱟᱯᱲᱟᱣ ᱠᱚᱣᱟ ᱦᱚᱲ᱾ ᱥᱟᱯᱲᱟᱣ ᱵᱟᱝ ᱠᱟᱛᱮ ᱡᱟᱦᱟᱱᱟᱜ ᱜᱮ ᱴᱟᱴᱠᱟ ᱢᱟᱴᱠᱟ ᱠᱟᱹᱢᱤ ᱞᱮᱠᱷᱟᱱ ᱵᱟᱭ ᱜᱟᱱᱚᱜᱼᱟ᱾ ᱡᱮᱭᱥᱮ ᱠᱤᱥᱟᱱᱜᱚᱸᱡᱽ ᱨᱮᱜᱮ ᱱᱩᱠᱩ ᱨᱮᱞ ᱵᱟᱠᱚ ᱟᱴᱠᱟᱣ ᱫᱟᱲᱮᱭᱟᱫᱟ᱾ ᱪᱮᱫᱟᱜ? ᱦᱚᱲ ᱜᱷᱟᱹᱲᱤ ᱛᱮᱠᱚ ᱦᱮᱡ ᱮᱱᱟ᱾ ᱪᱮᱫᱟᱜ ᱜᱷᱟᱹᱲᱤ ᱛᱮᱠᱚ ᱦᱤᱡᱩᱜᱼᱟ? ᱩᱱᱟᱹᱜ ᱟᱹᱣᱨᱤ ᱠᱚ ᱵᱩᱡᱷᱟᱹᱣᱟ᱾ ᱛᱚ ᱜᱚᱴᱟ ᱜᱮ ᱠᱚᱢ ᱵᱮᱥᱤ ᱡᱟᱦᱟᱸ ᱨᱮ ᱥᱚᱝᱜᱚᱴᱷᱚᱱ ᱢᱮᱱᱟᱜᱼᱟ ᱴᱷᱤᱠ ᱛᱟᱵᱚ, ᱟᱨ ᱟᱯᱮ ᱟᱹᱭᱩᱨᱤᱭᱟᱹ ᱠᱚ ᱴᱷᱤᱠ ᱢᱮᱱᱟᱜ ᱯᱮᱭᱟ, ᱚᱸᱰᱮ ᱫᱚ 20,000 ᱦᱚᱲ ᱦᱚᱸᱯᱮ ᱡᱟᱣᱨᱟᱭᱮᱱᱟ, 10,000 ᱦᱚᱸ᱾ ᱟᱨ ᱟᱹᱰᱤ ᱜᱟᱱ ᱡᱟᱭᱜᱟ ᱨᱮᱫᱚ 30 ᱦᱚᱲ, 50 ᱦᱚᱲ᱾ ᱟᱫᱚ ᱱᱤᱛ ᱫᱚ ᱦᱚᱨᱚᱵᱚᱨᱚ ᱨᱮᱭᱟᱜ ᱫᱚ ᱵᱟᱝ ᱠᱟᱱᱟ, ᱟᱨ ᱜᱷᱟᱹᱲᱤᱠ ᱨᱮᱭᱟᱜ ᱦᱚᱸ ᱵᱟᱝ ᱠᱟᱱᱟ᱾ ᱛᱚ ᱟᱵᱚ 31 ᱰᱤᱥᱮᱢᱵᱚᱨ ᱦᱟᱹᱵᱤᱡ ᱥᱚᱨᱠᱟᱨ ᱟᱞᱴᱤᱢᱮᱴᱟᱢ ᱵᱚ ᱮᱢ ᱟᱠᱟᱫᱮᱭᱟ᱾ ᱤᱱᱟᱹ ᱛᱟᱭᱚᱢ ᱡᱟᱱᱩᱣᱟᱨᱤ ᱢᱟᱹᱦᱱᱟᱹ ᱨᱮᱫᱚ ᱮᱦᱚᱵ ᱥᱟᱱᱛᱟᱞ ᱯᱟᱨᱜᱟᱱᱟ ᱥᱮᱫ ᱫᱚᱠᱚ ᱥᱚᱦᱨᱟᱭᱚᱜᱼᱟ, ᱟᱨ ᱟᱹᱰᱤ ᱜᱟᱱ ᱮᱨᱤᱭᱟ ᱨᱮᱫᱚ ᱠᱚ ᱥᱟᱠᱨᱟᱛᱚᱜᱼᱟ᱾ ᱛᱚ 1 ᱛᱟᱹᱨᱤᱠᱷ ᱠᱷᱚᱱ ᱩᱭᱦᱟᱹᱨ ᱯᱮ, 15-16 ᱛᱟᱹᱨᱤᱠᱷ ᱦᱟᱹᱵᱤᱡ ᱫᱚ ᱯᱟᱨᱟᱵᱽ, ᱦᱟᱺᱰᱤ ᱧᱩ ᱟᱨ ᱮᱢᱟᱱ ᱛᱤᱱ ᱠᱟᱹᱢᱤ ᱨᱮᱠᱚ ᱛᱟᱦᱮᱱᱟ᱾ ᱚᱱᱟᱧ ᱵᱩᱡᱷᱟᱹᱣ ᱧᱟᱢ ᱟᱠᱟᱫᱟ᱾ ᱛᱚ ᱚᱱᱟᱛᱮ ᱤᱧ ᱟᱯᱮ ᱠᱚ ᱱᱚᱝᱠᱟ ᱥᱟᱯᱲᱟᱣ ᱨᱮᱭᱟᱜ ᱢᱤᱫᱴᱟᱝ ᱚᱯᱥᱚᱨᱤᱧ ᱮᱢ ᱟᱠᱟᱫ ᱯᱮᱭᱟ ᱡᱮ ᱱᱤᱛ ᱛᱷᱚᱲᱟ ᱫᱤᱱ ᱥᱚᱢᱚᱭ ᱢᱮᱱᱟᱜᱼᱟ, ᱴᱟᱠᱟ ᱯᱩᱭᱥᱟᱹ ᱛᱷᱚᱲᱟ ᱪᱟᱸᱫᱟᱭ ᱯᱮ ᱵᱞᱚᱠ ᱨᱮ ᱥᱟᱜᱟᱲ ᱠᱚ ᱥᱟᱯᱲᱟᱣ ᱞᱟᱹᱜᱤᱫ᱾ ᱟᱨ 20 ᱛᱟᱹᱨᱤᱠᱷ ᱠᱷᱚᱱ 31 ᱛᱟᱹᱨᱤᱠᱷ ᱦᱟᱹᱵᱤᱡ ᱵᱮᱥ ᱥᱟᱺᱦᱤᱡ ᱟᱹᱛᱩ ᱟᱹᱛᱩ, ᱴᱚᱞᱟ ᱴᱚᱞᱟ ᱦᱟᱹᱵᱤᱡ ᱟᱵᱚᱣᱟᱜ ᱢᱮᱥᱮᱡᱽ ᱥᱮᱴᱮᱨᱚᱜ ᱢᱟ ᱡᱮ ᱥᱟᱨᱱᱟ ᱫᱷᱚᱨᱚᱢ ᱠᱳᱰ ᱫᱚᱵᱚ ᱦᱟᱛᱟᱣ ᱜᱮᱭᱟ᱾ ᱟᱨ ᱚᱱᱟ ᱞᱟᱹᱜᱤᱫ ᱢᱟ ᱛᱟᱵᱚ ᱥᱟᱯᱲᱟᱜ ᱯᱮ, ᱵᱩᱡᱷᱟᱹᱣ ᱯᱮ᱾ ᱟᱨ ᱤᱱᱟᱹ ᱛᱟᱭᱚᱢ ᱡᱟᱱᱩᱣᱟᱨᱤ ᱨᱮᱦᱚᱸ ᱱᱟᱜ ᱡᱚᱱᱚᱥᱚᱵᱷᱟ ᱠᱚᱵᱚ ᱦᱩᱭᱟ, ᱡᱮᱭᱥᱮ 1 ᱛᱟᱹᱨᱤᱠᱷ ᱠᱷᱚᱱ 20 ᱛᱟᱹᱨᱤᱠᱷ ᱦᱟᱹᱵᱤᱡ ᱡᱟᱭᱜᱟ ᱡᱟᱭᱜᱟ ᱨᱮ ᱪᱷᱳᱴᱟ ᱵᱟᱲᱟ ᱡᱚᱱᱚᱥᱚᱵᱷᱟ ᱦᱩᱭᱩᱜ ᱢᱟ᱾ ᱟᱨ ᱚᱱᱟ ᱡᱚᱱᱚᱥᱚᱵᱷᱟ ᱨᱮ ᱡᱩᱫᱤ ᱯᱚᱨᱤᱥᱛᱷᱤᱛᱤ ᱴᱷᱤᱠᱚᱜᱼᱟ, ᱤᱱᱟᱹ ᱠᱷᱟᱱ ᱯᱟᱸᱪ ᱨᱟᱡᱽ ᱨᱮᱦᱚᱸ ᱢᱤᱢᱤᱫᱴᱟᱝ ᱨᱮᱦᱚᱸ ᱡᱚᱱᱚᱥᱚᱵᱷᱟ ᱢᱟᱨᱟᱝ ᱫᱷᱟᱨᱟ ᱯᱮ ᱥᱟᱯᱲᱟᱣᱟ, ᱡᱟᱦᱟᱸ ᱨᱮ ᱤᱧ ᱟᱨ ᱢᱮᱰᱟᱢ ᱞᱤᱧ ᱥᱮᱱᱚᱜᱼᱟ᱾ ᱟᱨ ᱚᱱᱠᱟ ᱠᱟᱛᱮ ᱦᱚᱲ ᱠᱚ ᱛᱟᱞᱟᱨᱮ ᱟᱨᱦᱚᱸ ᱢᱤᱫᱴᱟᱝ ᱫᱩᱞᱟᱹᱲ ᱜᱚᱨᱚᱡᱽ ᱯᱟᱹᱛᱭᱟᱹᱣ ᱵᱚ ᱵᱟᱲᱦᱟᱣᱟ, ᱥᱚᱝᱜᱚᱴᱷᱚᱱ ᱵᱚ ᱵᱤᱥᱛᱟᱨᱟ, ᱥᱟᱸᱜᱮ ᱦᱚᱲ ᱦᱟᱹᱵᱤᱡ ᱟᱵᱚᱣᱟᱜ ᱢᱮᱥᱮᱡᱽ ᱵᱚ ᱥᱮᱴᱮᱨᱟ᱾ ᱚᱱᱟ ᱥᱟᱞᱟᱜ ᱛᱮ ᱟᱵᱚᱣᱟᱜ ᱠᱟᱹᱢᱤ ᱵᱟᱹᱲᱤᱡ ᱨᱟᱡᱽᱱᱤᱛᱤᱠ ᱟᱹᱭᱩᱨᱤᱭᱟᱹ ᱠᱚ, ᱥᱟᱢᱟᱡᱤᱠ ᱟᱹᱭᱩᱨᱤᱭᱟᱹ ᱠᱚ, ᱟᱹᱰᱤ ᱜᱟᱱ, ᱟᱹᱰᱤ ᱞᱮᱠᱟᱱᱟᱜ ᱱᱚᱜᱼᱚᱭ ᱤᱭᱩᱴᱤᱭᱩᱵ ᱠᱚᱨᱮ ᱪᱮᱫ ᱪᱮᱫ ᱠᱚᱪᱚ ᱠᱚ ᱵᱷᱮᱡᱟᱭᱟ᱾ ᱟᱫᱚ ᱟᱨ ᱯᱟᱵᱽᱞᱤᱠ ᱦᱚᱸ ᱱᱤᱛ ᱫᱚ ᱛᱷᱚᱲᱟ ᱠᱚ ᱠᱩᱥᱤᱜ ᱠᱟᱱᱟ, ᱵᱟᱝᱜᱮ ᱱᱩᱠᱩ ᱥᱟᱹᱨᱤᱜᱮ ᱥᱚᱝᱜᱚᱴᱷᱚᱱ ᱠᱚ ᱵᱮᱱᱟᱣ ᱨᱟᱠᱟᱵ ᱟᱠᱟᱫ, ᱴᱷᱤᱠ ᱠᱚ ᱠᱟᱹᱢᱤ ᱠᱟᱱᱟ᱾ ᱟᱫᱚ ᱩᱱᱠᱩ ᱦᱚᱸ ᱠᱟᱹᱡ ᱠᱟᱹᱡ ᱛᱮ ᱥᱟᱸᱜᱮ ᱦᱚᱲ ᱠᱚ ᱜᱚᱲᱚ ᱤᱫᱤᱜᱼᱟ᱾ ᱛᱚ ᱱᱚᱣᱟ ᱜᱮ ᱱᱮᱠᱥᱴ ᱟᱵᱚᱣᱟᱜ ᱠᱟᱹᱢᱤ ᱦᱚᱨᱟ ᱨᱮᱭᱟᱜ ᱥᱟᱨᱱᱟ ᱫᱷᱚᱨᱚᱢ ᱠᱳᱰ ᱞᱟᱹᱜᱤᱫ ᱟᱱᱫᱳᱞᱚᱱ ᱨᱮᱭᱟᱜ ᱠᱟᱛᱷᱟ᱾ ᱱᱚᱜᱼᱚᱭ 6 ᱛᱟᱹᱨᱤᱠᱷ ᱨᱮᱭᱟᱜ ᱟᱱᱫᱳᱞᱚᱱ ᱟᱹᱰᱤ ᱥᱟᱱᱛᱤᱯᱩᱨᱱᱚ ᱦᱩᱭᱮᱱᱟ᱾ ᱠᱟᱨᱚᱱ ᱫᱚ ᱰᱤᱥᱤᱯᱞᱤᱱ ᱨᱮ ᱦᱩᱭᱮᱱᱟ, ᱟᱜᱼᱥᱟᱨ ᱠᱟᱹᱯᱤ ᱞᱟᱱᱯᱷᱟᱱ ᱵᱟᱵᱚ ᱫᱚᱦᱚ ᱞᱮᱫᱟ, ᱚᱱᱟ ᱠᱚᱫᱚ ᱵᱟᱭ ᱞᱟᱹᱠᱛᱤᱜᱼᱟ᱾ ᱟᱨ ᱟᱵᱚ ᱛᱟᱞᱟᱨᱮ ᱟᱨ ᱢᱤᱫᱴᱟᱝ ᱠᱟᱛᱷᱟᱧ ᱱᱚᱣᱟᱧ ᱢᱮᱱᱟ, ᱡᱟᱦᱟᱸ ᱨᱮᱜᱮ ᱨᱮᱞ ᱡᱟᱢ ᱪᱮ ᱨᱳᱰ ᱡᱟᱢ ᱦᱩᱭᱩᱜᱼᱟ, ᱟᱯᱮ ᱛᱟᱞᱟᱨᱮ ᱡᱟᱦᱟᱸᱭ ᱵᱟᱝ ᱡᱟᱦᱟᱸᱭ ᱞᱤᱰᱟᱨ ᱢᱮᱱᱟᱜ ᱠᱚᱣᱟ, ᱟᱨ ᱞᱤᱰᱟᱨ ᱵᱤᱪᱟᱹᱨ ᱵᱩᱫᱷᱤ ᱠᱟᱛᱮ ᱟᱯᱮ ᱥᱟᱞᱟᱜ ᱛᱷᱚᱲᱟ ᱜᱟᱞᱢᱟᱨᱟᱣ ᱠᱟᱛᱮ ᱡᱟᱦᱟᱱᱟᱜ ᱯᱷᱟᱭᱥᱞᱟᱭ ᱮᱢᱟ᱾ ᱪᱮᱫ ᱯᱷᱟᱭᱥᱞᱟ? ᱟᱹᱰᱤ ᱥᱚᱢᱚᱭ ᱯᱩᱞᱤᱥ ᱠᱚ ᱦᱤᱡᱩᱜᱼᱟ, ᱥᱟᱢᱵᱟᱫᱤᱠ ᱠᱚ ᱦᱤᱡᱩᱜᱼᱟ, ᱟᱵᱚᱣᱟᱜ ᱠᱟᱹᱢᱤ ᱦᱚᱨᱟ ᱢᱤᱫ ᱞᱮᱠᱟ ᱠᱷᱚᱵᱚᱨ ᱵᱮᱱᱟᱣ ᱨᱮᱭᱟᱜ ᱯᱩᱨᱟᱹᱜᱼᱟ᱾ ᱤᱱᱟᱹᱠᱷᱟᱱ ᱟᱠᱚ ᱫᱚ ᱱᱚᱣᱟ ᱜᱮᱠᱚ ᱟᱥᱚᱜᱼᱟ ᱡᱮ ᱱᱤᱛ ᱫᱚ ᱛᱟᱵᱚ ᱨᱟᱠᱟᱵ ᱯᱮ, ᱢᱟᱱᱮ ᱨᱮᱞ ᱨᱳᱰ ᱡᱟᱢ ᱫᱚ ᱠᱷᱩᱞᱟᱹᱣ ᱯᱮ᱾ ᱟᱫᱚ ᱚᱱᱠᱟᱱ ᱥᱚᱢᱚᱭ ᱱᱮᱭᱟᱜ ᱫᱚ ᱵᱟᱭ ᱞᱟᱹᱠᱛᱤᱭᱟ ᱟᱨ ᱡᱚᱵᱚᱨ ᱡᱚᱥᱛᱤ ᱦᱚᱸ ᱵᱟᱭ ᱞᱟᱹᱠᱛᱤᱭᱟ, ᱠᱟᱨᱚᱱ ᱵᱟᱯᱮ ᱠᱷᱩᱞᱟᱹᱣᱟ, ᱟᱹᱭᱩᱵ ᱦᱟᱹᱵᱤᱡ ᱯᱮ ᱮᱥᱮᱫ ᱠᱟᱜ ᱨᱮᱦᱚᱸ ᱥᱟᱨᱱᱟ ᱫᱷᱚᱨᱚᱢ ᱠᱳᱰ ᱫᱚ ᱵᱟᱭ ᱧᱟᱢᱚᱜᱼᱟ ᱛᱚ ᱚᱸᱰᱮ ᱠᱷᱚᱡ ᱢᱟ᱾ ᱟᱵᱚᱣᱟᱜ ᱩᱫᱽᱫᱮᱥᱥᱚ ᱫᱚ ᱥᱚᱨᱠᱟᱨ ᱵᱟᱰᱟᱭ ᱦᱚᱪᱚᱭᱮ ᱡᱮ ᱵᱟᱢ ᱮᱢᱟᱞᱮ ᱠᱟᱱᱟ, ᱚᱱᱟᱛᱮ ᱟᱹᱲᱤᱥ ᱛᱮ ᱨᱟᱹᱜᱤ ᱛᱮ ᱟᱞᱮ ᱞᱮ ᱮᱥᱮᱫᱮᱜᱼᱟ᱾ ᱞᱮᱠᱤᱱ ᱮᱥᱮᱫ ᱢᱟᱱᱮ ᱫᱚ ᱥᱮᱛᱟᱜ ᱠᱷᱚᱡ ᱟᱹᱭᱩᱵ ᱫᱚ ᱵᱟᱞᱮ ᱮᱥᱮᱫᱟ, ᱟᱞᱮ ᱵᱩᱡᱷᱟᱹᱜ ᱦᱚᱲ ᱠᱟᱱᱟᱞᱮ᱾ ᱟᱢᱮᱢ ᱵᱩᱡᱷᱟᱹᱣ ᱢᱟ ᱟᱞᱮᱭᱟᱜ ᱩᱫᱽᱫᱮᱥᱥᱚ ᱪᱮᱫ ᱠᱟᱱᱟ, ᱟᱨ ᱯᱟᱵᱽᱞᱤᱠ ᱦᱚᱸᱠᱚ ᱵᱩᱡᱷᱟᱹᱣ ᱢᱟ᱾ ᱚᱱᱟ ᱨᱮᱭᱟᱜ ᱫᱚ ᱱᱚᱣᱟ ᱜᱮ ᱩᱯᱟᱹᱭ ᱡᱮ ᱢᱤᱰᱤᱭᱟ ᱨᱮ ᱱᱚᱣᱟ ᱦᱟᱭᱞᱟᱭᱤᱴᱚᱜ ᱫᱚᱨᱠᱟᱨ᱾ ᱟᱫᱚ ᱚᱱᱠᱟᱱ ᱡᱟᱭᱜᱟ ᱨᱮᱫᱚ ᱥᱚᱝᱜᱚᱴᱷᱚᱱ ᱨᱮᱱ ᱥᱤᱱᱤᱭᱟᱨ ᱞᱤᱰᱟᱨ ᱡᱟᱦᱟᱸ ᱠᱚ ᱢᱮᱱᱟ, ᱡᱮᱛᱮ ᱦᱚᱲᱟᱜ ᱟᱸᱡᱚᱢ ᱫᱚᱨᱠᱟᱨ᱾ ᱟᱨ ᱱᱚᱝᱠᱟ ᱫᱚ ᱟᱞᱚᱯᱮ ᱩᱭᱦᱟᱹᱨᱟ, ᱟᱨᱮ ᱱᱩᱭ ᱟᱲᱟᱜ ᱮ ᱢᱮᱛᱟᱵᱚ ᱠᱟᱱ ᱫᱚ ᱚᱠᱟ ᱞᱮᱠᱟᱱ ᱱᱮᱛᱟ ᱠᱟᱱᱟᱭ? ᱵᱟᱝᱜᱮ, ᱵᱤᱪᱟᱹᱨ ᱨᱮᱭᱟᱜ ᱠᱟᱛᱷᱟ ᱠᱟᱱᱟ᱾ ᱴᱷᱤᱠ ᱜᱮᱭᱟ, ᱛᱚ ᱟᱹᱰᱤ ᱥᱟᱱᱛᱤᱯᱩᱨᱱ ᱦᱩᱭᱱᱟ, ᱟᱹᱰᱤ ᱵᱮᱥ ᱦᱩᱭᱱᱟ᱾ ᱱᱤᱛ ᱫᱚ ᱟᱨᱦᱚᱸ ᱰᱚᱵᱚᱞ ᱟᱵᱚ ᱥᱟᱯᱲᱟᱜ ᱫᱚᱨᱠᱟᱨ᱾ ᱡᱮᱭᱥᱮ ᱵᱷᱟᱨᱚᱛ ᱫᱤᱥᱚᱢ ᱨᱤᱱ ᱪᱟᱹᱥᱤ ᱠᱚ ᱞᱟᱹᱜᱤᱫ, ᱠᱤᱥᱟᱱ ᱠᱚ ᱞᱟᱹᱜᱤᱫ ᱫᱤᱞᱞᱤ ᱨᱮ ᱟᱱᱫᱳᱞᱚᱱ ᱪᱟᱞᱟᱜ ᱠᱟᱱᱟ᱾ ᱛᱚ ᱛᱮᱦᱮᱧ ᱵᱷᱟᱨᱚᱛ ᱫᱤᱥᱚᱢ ᱨᱤᱱ 20 ᱠᱷᱚᱡ ᱰᱷᱮᱨ ᱯᱚᱞᱤᱴᱤᱠᱟᱞ ᱯᱟᱨᱴᱤ ᱦᱚᱸ ᱚᱱᱟ ᱥᱟᱯᱳᱨᱴ ᱨᱮᱠᱚ ᱟᱬᱜᱚᱭᱮᱱᱟ, ᱡᱮᱛᱮ ᱯᱟᱨᱴᱤ ᱠᱚᱜᱮ᱾ ᱟᱫᱚ ᱥᱟᱨᱱᱟ ᱫᱷᱚᱨᱚᱢ ᱠᱳᱰ ᱞᱟᱹᱜᱤᱫ ᱦᱚᱸ ᱦᱩᱱᱟᱹᱝ ᱟᱵᱚᱨᱮᱱ ᱡᱮᱛᱮ ᱯᱟᱨᱴᱤ ᱨᱮᱱ ᱮᱢᱮᱞᱮ, ᱮᱢᱯᱤ ᱠᱚ, ᱥᱚᱝᱜᱚᱴᱷᱚᱱ ᱠᱚ ᱥᱟᱯᱳᱨᱴ ᱨᱮᱠᱚ ᱟᱬᱜᱚ ᱞᱮᱱᱠᱷᱟᱱ ᱟᱹᱰᱤ ᱞᱟᱜᱮ ᱱᱚᱣᱟ ᱠᱟᱹᱢᱤ ᱜᱟᱱᱚᱜᱼᱟ᱾ ᱟᱫᱚ ᱡᱮᱮᱢᱮᱢ ᱯᱟᱨᱴᱤ ᱪᱟᱹᱥᱤ ᱠᱚ ᱞᱟᱹᱜᱤᱫ ᱫᱚᱭ ᱟᱬᱜᱚᱭᱮᱱᱟ᱾ ᱪᱮᱫᱟᱜ? ᱵᱷᱳᱴ ᱵᱮᱝᱠ ᱞᱟᱹᱜᱤᱫ, ᱡᱮ ᱱᱩᱠᱩ ᱵᱟᱹᱧ ᱥᱟᱯᱳᱨᱴ ᱞᱮᱠᱚ ᱠᱷᱟᱱ ᱵᱷᱳᱴ ᱱᱟᱦᱟᱜ ᱪᱟᱨᱪᱟ ᱨᱮ ᱦᱤᱡᱩᱜᱼᱟ, ᱪᱟᱹᱥᱤ ᱠᱚ ᱵᱟᱭ ᱜᱚᱲᱚᱣᱟᱫ ᱠᱚᱣᱟ᱾ ᱞᱮᱠᱤᱱ ᱥᱟᱨᱱᱟ ᱫᱷᱚᱨᱚᱢ ᱟᱱᱫᱳᱞᱚᱱ ᱨᱮᱫᱚ ᱵᱟᱭ ᱜᱚᱲᱚᱣᱟ᱾ ᱱᱟ ᱟᱡ ᱥᱟᱨᱱᱟ ᱫᱷᱚᱨᱚᱢ ᱟᱱᱫᱳᱞᱚᱱᱮ ᱥᱟᱢᱟᱝᱮᱜᱼᱟ, ᱡᱮ ᱟᱞᱮ ᱥᱮᱫ ᱠᱷᱚᱱ ᱱᱚᱣᱟ ᱟᱱᱫᱳᱞᱚᱱ ᱦᱩᱭᱩᱜᱼᱟ, ᱫᱷᱟᱨᱱᱟ ᱯᱨᱚᱫᱚᱨᱥᱚᱱ, ᱡᱩᱞᱩᱥ ᱡᱤᱞᱟᱹ ᱡᱤᱞᱟᱹ ᱨᱮ, ᱨᱟᱡᱽ ᱨᱮ᱾ ᱟᱫᱚ ᱟᱵᱚ ᱠᱚ ᱱᱚᱣᱟ ᱠᱚ ᱵᱩᱡᱷᱟᱹᱣ ᱫᱚᱨᱠᱟᱨ᱾ ᱡᱮᱮᱢᱮᱢ ᱮᱠᱞᱟ ᱫᱚ ᱵᱟᱝᱟ, ᱵᱤᱡᱮᱯᱤ ᱦᱚᱸ ᱵᱟᱭ ᱜᱚᱲᱚᱜ ᱠᱟᱱᱟ, ᱠᱚᱝᱜᱨᱮᱥ ᱦᱚᱸ ᱵᱟᱭ ᱜᱚᱲᱚᱜ ᱠᱟᱱᱟ, ᱟᱡᱥᱩ ᱯᱟᱨᱴᱤ ᱢᱤᱫᱴᱟᱝ ᱢᱮᱱᱟᱭᱟ, ᱞᱟᱞᱩ ᱯᱟᱨᱴᱤ ᱦᱚᱸ ᱵᱟᱭ ᱜᱚᱲᱚᱜ ᱠᱟᱱᱟ᱾ ᱡᱟᱱᱛᱟ ᱫᱚᱞ ᱤᱭᱩᱱᱟᱭᱴᱮᱰ ᱫᱚ ᱤᱧ ᱯᱨᱚᱫᱮᱥ ᱥᱚᱵᱷᱟᱯᱚᱛᱤ ᱠᱟᱱ ᱛᱤᱧ, ᱤᱧᱤᱧ ᱢᱮᱱ ᱡᱩᱴᱤᱡ ᱠᱟᱜ ᱠᱟᱱᱟ᱾ ᱱᱩᱠᱩ ᱦᱚᱸ ᱟᱹᱰᱤ ᱜᱟᱱ ᱪᱷᱟᱹᱛᱤᱠ ᱫᱚ ᱵᱟᱠᱚ ᱵᱩᱡᱷᱟᱹᱣᱟ ᱱᱚᱣᱟ ᱠᱚᱫᱚ, ᱞᱮᱠᱤᱱ ᱤᱧ ᱯᱨᱮᱥᱤᱰᱮᱱᱴ ᱠᱟᱱ ᱛᱤᱧ ᱢᱮᱱ ᱡᱩᱴᱤᱡ ᱠᱟᱜ ᱠᱟᱹᱱᱟᱹᱧ ᱡᱮ ᱡᱟᱱᱛᱟ ᱫᱚᱞ ᱤᱭᱩᱱᱟᱭᱴᱮᱰ ᱫᱚ ᱱᱚᱣᱟ ᱨᱮ ᱜᱚᱲᱚᱜ ᱠᱟᱱᱟ᱾ ᱤᱱᱟᱹᱜ ᱦᱚᱸᱛᱚ ᱮᱴᱟᱜ ᱯᱟᱨᱴᱤ ᱵᱟᱞᱟ ᱵᱟᱠᱚ ᱨᱚᱲᱮᱫᱼᱟ᱾ ᱫᱚ ᱞᱮᱠᱤᱱ ᱟᱵᱚᱣᱟᱜ ᱠᱟᱹᱢᱤ ᱠᱟᱹᱢᱤ ᱛᱮ ᱩᱱᱠᱩ ᱪᱮᱛᱟᱱ ᱱᱟᱦᱟᱜ ᱯᱨᱮᱥᱟᱨ ᱵᱮᱱᱟᱜ᱾ ᱟᱫᱚ ᱟᱵᱚ ᱛᱟᱞᱟᱨᱮ ᱠᱩᱪ ᱵᱟᱦᱟᱥ ᱠᱚ ᱨᱟᱠᱟᱵᱮᱜᱼᱟ, ᱟᱨᱮ ᱥᱟᱞᱠᱷᱟᱱ ᱢᱩᱨᱢᱩ ᱢᱟ ᱡᱟᱫᱤᱭᱩ ᱞᱤᱰᱟᱨ ᱠᱟᱱᱟᱭ, ᱱᱩᱭ ᱜᱮ ᱵᱤᱡᱮᱯᱤ ᱢᱮᱛᱟᱭ ᱠᱷᱟᱱ ᱜᱮᱛᱚ ᱦᱩᱭᱩᱜᱼᱟ᱾ ᱟᱫᱚ ᱵᱤᱡᱮᱯᱤ ᱫᱚ ᱪᱮᱫ ᱥᱟᱱᱛᱟᱲ ᱠᱚᱣᱟᱜ ᱯᱟᱨᱴᱤ ᱠᱟᱱᱟ ᱪᱮ ᱟᱹᱫᱤᱵᱟᱹᱥᱤ ᱠᱚᱣᱟᱜ ᱯᱟᱨᱴᱤ ᱠᱟᱱᱟ? ᱪᱮ ᱡᱟᱱᱛᱟ ᱫᱚᱞ ᱤᱭᱩᱱᱟᱭᱴᱮᱰ ᱦᱚᱸ ᱪᱮᱫ ᱥᱟᱱᱛᱟᱲ ᱠᱚᱣᱟᱜ ᱠᱟᱱᱟ ᱪᱮ ᱟᱹᱫᱤᱵᱟᱹᱥᱤ ᱠᱚᱣᱟᱜ ᱠᱟᱱᱟ? ᱟᱫᱚ ᱟᱹᱰᱤ ᱠᱚᱠᱞᱚ ᱵᱚᱠᱞᱚ ᱞᱮᱠᱟ ᱱᱚᱣᱟ ᱜᱟᱞᱢᱟᱨᱟᱣ, ᱡᱮ ᱥᱟᱞᱠᱷᱟᱱ ᱢᱩᱨᱢᱩᱭ ᱢᱮᱱ ᱞᱮᱠᱷᱟᱱ ᱜᱮ ᱦᱩᱭᱩᱜᱼᱟ᱾ ᱟᱫᱚ ᱪᱮᱫ ᱥᱟᱞᱠᱷᱟᱱ ᱢᱩᱨᱢᱩᱣᱟᱜ ᱯᱟᱨᱴᱤ ᱠᱟᱱᱟ ᱡᱟᱱᱛᱟ ᱫᱚᱞ ᱤᱭᱩᱱᱟᱭᱴᱮᱰ ᱪᱮ ᱵᱤᱡᱮᱯᱤ ᱫᱚ? ᱪᱮ ᱚᱸᱰᱮ ᱫᱚ ᱮᱠᱮᱱ ᱥᱟᱱᱛᱟᱲ ᱟᱨ ᱟᱹᱫᱤᱵᱟᱹᱥᱤ ᱢᱮᱱᱟᱜ ᱠᱚᱣᱟ? ᱟᱨᱮ 1% ᱠᱚ ᱦᱩᱭᱩᱜᱼᱟ᱾ ᱛᱚ 99% ᱦᱚᱲ ᱫᱚ ᱟᱢ ᱞᱟᱹᱜᱤᱫ ᱪᱮᱫ ᱮ ᱵᱤᱪᱟᱹᱨᱟ? ᱪᱮᱫᱟᱜ ᱮ ᱵᱤᱪᱟᱹᱨᱟ? ᱟᱫᱚ ᱱᱚᱝᱠᱟᱱᱟᱜ ᱨᱚᱲ ᱛᱮᱫᱚ ᱠᱟᱹᱢᱤ ᱵᱟᱭ ᱜᱟᱱᱚᱜᱼᱟ᱾ ᱟᱨ ᱟᱵᱚ ᱠᱮᱵᱚᱞ ᱡᱮᱮᱢᱮᱢ ᱵᱤᱨᱳᱫᱷ ᱨᱮ ᱵᱟᱹᱱᱩᱜ ᱠᱚᱣᱟ, ᱵᱤᱡᱮᱯᱤ ᱦᱚᱸᱵᱚ ᱵᱤᱨᱳᱫᱷ ᱮ ᱠᱟᱱᱟ, ᱠᱚᱝᱜᱨᱮᱥ ᱦᱚᱸ, ᱟᱨ ᱡᱮᱛᱮ ᱯᱟᱨᱴᱤ ᱜᱮ, ᱠᱟᱨᱚᱱ ᱵᱟᱠᱚ ᱜᱚᱲᱚ ᱟᱵᱚ ᱠᱟᱱᱟ᱾ ᱡᱮᱥᱮ ᱦᱚᱞᱟ ᱜᱮ ᱤᱧ ᱞᱟᱹᱭᱟᱫ ᱯᱮᱭᱟ, ᱩᱱᱤ ᱵᱤᱡᱮᱯᱤ ᱨᱤᱱᱤᱡ West Bengal general secretary, state general secretary, ᱩᱱᱤ ᱫᱚ ᱯᱩᱨᱟᱹ ᱡᱮᱨᱮᱫ ᱮ ᱫᱚᱨᱠᱟᱨ᱾ ᱦᱚᱲ ᱱᱚᱣᱟ ᱠᱚ ᱵᱟᱰᱟᱭ ᱢᱟ ᱡᱮ ᱱᱩᱭ ᱵᱤᱡᱮᱯᱤ ᱨᱤᱱᱤᱡ ᱢᱤᱫᱴᱟᱝ ᱢᱟᱨᱟᱝ ᱯᱚᱫᱟᱫᱷᱤᱠᱟᱨᱤ ᱪᱮᱫᱟᱜ ᱮ ᱢᱮᱱᱟ ᱡᱮ ᱥᱟᱨᱱᱟ ᱫᱷᱚᱨᱚᱢ ᱠᱚᱠᱚᱭ ᱠᱚ, ᱩᱱᱠᱩ ᱫᱚ ᱱᱟᱠᱥᱟᱞ ᱠᱟᱱᱟ ᱠᱚ, ᱨᱮᱞ ᱨᱳᱰ ᱡᱟᱢ ᱣᱟᱞᱟ ᱠᱚ ᱱᱟᱠᱥᱟᱞ ᱠᱟᱱᱟ᱾ ᱛᱚ 2011 ᱥᱟᱞ ᱨᱮ 50 ᱞᱟᱠᱷ ᱦᱚᱲ ᱥᱟᱨᱱᱟ ᱫᱷᱚᱨᱚᱢ ᱠᱚ ᱚᱞ ᱞᱟᱜᱼᱟ᱾ ᱵᱷᱟᱨᱚᱛ ᱫᱤᱥᱚᱢ ᱨᱮ 50 ᱞᱟᱠᱷ ᱦᱚᱲ ᱫᱚ ᱪᱮᱫ ᱱᱟᱠᱥᱟᱞ ᱠᱟᱱᱟ ᱠᱚ? ᱟᱨ ᱥᱚᱝᱵᱤᱫᱷᱟᱱ ᱨᱮ ᱫᱷᱚᱨᱚᱢ ᱨᱮᱭᱟᱜ ᱢᱟᱱᱚᱛ ᱨᱮᱭᱟᱜ ᱯᱨᱟᱵᱫᱷᱟᱱ ᱢᱮᱱᱟᱜᱼᱟ ᱚᱱᱩᱪᱷᱮᱫ 25 ᱨᱮ, ᱛᱚ ᱚᱱᱟ ᱯᱨᱟᱵᱫᱷᱟᱱ ᱦᱚᱸ ᱛᱚᱵᱮ ᱱᱟᱠᱥᱟᱞ ᱯᱨᱟᱵᱫᱷᱟᱱ ᱠᱟᱱᱟ? ᱛᱚ ᱟᱹᱰᱤ ᱱᱚᱣᱟ ᱵᱚᱠᱟ ᱴᱟᱭᱤᱯ ᱜᱟᱞᱢᱟᱨᱟᱣ᱾ ᱴᱷᱤᱠ ᱚᱱᱠᱟ ᱜᱮ ᱛᱮᱦᱮᱧ ᱫᱟᱭᱱᱤᱠ ᱡᱟᱜᱽᱨᱚᱱ ᱠᱷᱚᱵᱚᱨ ᱠᱟᱜᱚᱡᱽ ᱡᱷᱟᱲᱠᱷᱚᱸᱰ ᱨᱮ ᱮᱠᱫᱚᱢ ᱯᱷᱨᱚᱱᱴ ᱯᱮᱡᱽ ᱨᱮᱠᱚ ᱚᱞ ᱟᱠᱟᱫᱼᱟ, ᱢᱤᱫᱴᱟᱝ ᱰᱟᱠᱛᱟᱨ ᱨᱟᱡᱽᱠᱤᱥᱳᱨ ᱢᱟᱨᱰᱤ ᱪᱮ ᱪᱤᱞᱤ ᱠᱟᱱᱟᱭ, ᱩᱱᱤ ᱢᱮᱱᱮᱫᱼᱟᱭ ᱥᱟᱨᱱᱟ ᱫᱷᱚᱨᱚᱢ ᱠᱚᱠᱚᱭ ᱠᱚᱫᱚ ᱤᱥᱟᱹᱭ ᱠᱚᱜᱮ ᱠᱚ, ᱟᱞᱚ ᱞᱮ, ᱚᱱᱟ ᱞᱟᱹᱜᱤᱫ ᱥᱟᱨᱱᱟ ᱫᱷᱚᱨᱚᱢ ᱠᱳᱰ ᱞᱮ ᱠᱷᱚᱡᱽ ᱠᱟᱱᱟ᱾ ᱟᱨ ᱡᱩᱫᱤ ᱡᱟᱦᱟᱸᱭ ᱢᱮᱱᱮᱫᱼᱟ ᱤᱥᱟᱹᱭ ᱠᱚᱜᱮ ᱱᱩᱠᱩ ᱠᱚ ᱨᱚᱲ ᱦᱚᱪᱚᱭᱮᱫ ᱠᱚᱣᱟ, ᱛᱚ ᱯᱨᱚᱢᱟᱱ ᱞᱟᱹᱭ ᱯᱮ, ᱚᱠᱚᱭ ᱤᱥᱟᱹᱭ ᱨᱚᱲ ᱦᱚᱪᱚᱭᱮᱫ ᱞᱮᱭᱟ? ᱡᱮ ᱪᱮᱫ ᱟᱞᱮᱭᱟᱜ ᱤᱥᱟᱹᱭ ᱠᱚ ᱥᱟᱞᱟᱜ ᱮᱜᱽᱨᱤᱢᱮᱱᱴ ᱦᱩᱭ ᱟᱠᱟᱱᱟ? ᱟᱫᱚ ᱵᱮᱢᱚᱛᱞᱚᱵ ᱨᱮᱭᱟᱜ ᱱᱚᱣᱟ ᱠᱚᱯᱮ ᱪᱷᱟᱯᱟᱭᱮᱫ, ᱱᱚᱣᱟ ᱴᱷᱤᱠ ᱠᱟᱛᱷᱟ ᱵᱟᱝ ᱠᱟᱱᱟ᱾ ᱟᱫᱚ ᱫᱟᱭᱱᱤᱠ ᱡᱟᱜᱽᱨᱚᱱ ᱠᱷᱚᱵᱚᱨ ᱠᱟᱜᱚᱡᱽ ᱫᱚ ᱵᱤᱡᱮᱯᱤᱭᱟᱜ ᱠᱟᱱᱟ, ᱟᱨᱮᱥᱮᱥᱟᱜ ᱠᱟᱱᱟ, ᱩᱱᱠᱩᱣᱟᱜ ᱠᱟᱛᱷᱟ ᱜᱮ ᱱᱩᱭ ᱫᱚᱭ ᱪᱷᱟᱯᱟᱭᱟ, ᱟᱵᱚᱣᱟᱜ ᱫᱚ ᱵᱟᱭ ᱪᱷᱟᱯᱟᱭᱟ᱾ ᱟᱨ ᱩᱱᱠᱩᱣᱟᱜ ᱫᱚ ᱢᱤᱫᱴᱟᱝ ᱜᱮ ᱯᱷᱟᱭᱥᱞᱟ, ᱡᱮᱛᱮ ᱟᱹᱫᱤᱵᱟᱹᱥᱤ ᱵᱚ ᱦᱤᱱᱫᱩ ᱠᱚᱣᱟ᱾ ᱛᱮᱦᱮᱧ ᱢᱤᱫᱴᱟᱝ ᱵᱷᱤᱰᱤᱭᱳᱧ ᱟᱸᱡᱚᱢ ᱠᱮᱜᱼᱟ, ᱛᱮᱦᱮᱧ ᱜᱮᱠᱚ ᱟᱯᱞᱳᱰ ᱟᱠᱟᱫᱼᱟ ᱦᱳᱣᱟᱴᱥᱚᱯ ᱨᱮ, ᱡᱟᱦᱟᱸᱨᱮ ᱡᱷᱟᱲᱠᱷᱚᱸᱰ ᱵᱤᱫᱷᱟᱱ ᱥᱚᱵᱷᱟ ᱨᱮ ᱢᱩᱠᱷᱭᱚᱢᱚᱱᱛᱨᱤ ᱦᱮᱢᱚᱱᱛ ᱥᱚᱨᱮᱱᱮ ᱢᱮᱱ ᱠᱮᱜᱼᱟ ᱡᱮ 2021 ᱨᱮᱭᱟᱜ ᱡᱚᱱᱜᱚᱬᱱᱟ ᱨᱮᱫᱚ ᱱᱟᱦᱟᱜ ᱮᱱᱤ ᱟᱫᱟᱨ ᱠᱚᱞᱟᱢ ᱫᱚ ᱵᱤᱡᱮᱯᱤ ᱥᱚᱨᱠᱟᱨᱮ ᱪᱟᱵᱟ ᱟᱠᱟᱫ᱾ ᱟᱫᱚ ᱱᱚᱣᱟ ᱫᱚ ᱨᱮᱠᱚᱨᱰ ᱟᱠᱟᱱᱟ ᱟᱡᱟᱜ ᱨᱚᱲ᱾ ᱟᱫᱚ ᱤᱧᱤᱧ ᱩᱭᱦᱟᱹᱨ ᱵᱟᱲᱟᱭᱮᱫ ᱛᱟᱦᱮᱸᱫ, ᱟᱨᱴᱤᱟᱭ ᱠᱟᱛᱮᱧ ᱦᱟᱛᱟᱣᱟ ᱪᱮ ᱪᱮᱫ ᱞᱮᱠᱟᱨᱤᱧ ᱵᱟᱰᱟᱭ ᱧᱟᱢᱟ ᱡᱮ ᱥᱟᱹᱨᱤᱜᱮ ᱵᱤᱡᱮᱯᱤ ᱵᱷᱟᱨᱚᱛ ᱥᱚᱨᱠᱟᱨ 2021 ᱥᱟᱞ ᱨᱮ ᱟᱵᱚ ᱞᱟᱹᱜᱤᱫ ᱡᱟᱦᱟᱸ ᱥᱟᱨᱱᱟ ᱫᱷᱚᱨᱚᱢ ᱠᱳᱰ ᱢᱟᱱ ᱞᱤᱭᱟ ᱟᱵᱚ ᱵᱚ ᱠᱚᱠᱚᱭ ᱠᱟᱱᱟ ᱵᱚ, ᱞᱟᱲᱟᱜ ᱠᱟᱱᱟ ᱵᱚ, ᱥᱚᱨᱠᱟᱨᱮ ᱵᱤᱪᱟᱹᱨᱟ, ᱡᱮᱥᱮ ᱪᱟᱹᱥᱤ ᱠᱚᱣᱟᱜ ᱠᱚ ᱟᱱᱫᱳᱞᱚᱱᱮᱜᱼᱟ, ᱥᱚᱨᱠᱟᱨᱮ ᱵᱤᱪᱟᱹᱨᱮᱜᱼᱟ ᱠᱚ, ᱢᱤᱴᱤᱝ ᱮᱜᱼᱟ ᱛᱩᱨᱩᱭ ᱫᱷᱟᱣ, ᱢᱚᱬᱮ ᱫᱷᱟᱣ, ᱛᱚ ᱛᱤᱱᱟᱹᱜ ᱥᱚᱢᱚᱭ ᱞᱟᱜᱟᱜᱼᱟ? ᱡᱩᱫᱤ ᱚᱱᱠᱟ ᱠᱷᱟᱱ ᱟᱵᱚ ᱴᱷᱮᱱ ᱢᱤᱫᱴᱟᱝ ᱦᱚᱨ ᱢᱮᱱᱟᱜᱼᱟ, ᱡᱟᱦᱟᱸᱧ ᱞᱟᱹᱭ ᱟᱠᱟᱫ ᱯᱮ ᱡᱮ ᱥᱩᱯᱨᱤᱢ ᱠᱳᱨᱴ ᱨᱮ ᱟᱵᱚ ᱢᱤᱫᱴᱟᱝ ᱨᱤᱴ ᱵᱚ ᱯᱷᱟᱭᱤᱞ ᱫᱟᱲᱮᱭᱟᱜᱼᱟ ᱡᱮ ᱥᱚᱝᱵᱤᱫᱷᱟᱱ ᱨᱮ ᱱᱚᱝᱠᱟ ᱵᱮᱵᱚᱥᱛᱷᱟ ᱢᱮᱱᱟᱜᱼᱟ, ᱟᱨ ᱟᱞᱮ ᱦᱤᱱᱫᱩ, ᱢᱩᱥᱚᱞᱢᱟᱱ, ᱤᱥᱟᱹᱭ ᱞᱮ ᱵᱟᱝ ᱠᱟᱱᱟ, ᱛᱚ ᱪᱮᱫᱟᱜ ᱮᱱᱤ ᱟᱫᱟᱨ ᱦᱚᱸ ᱵᱟᱭ ᱛᱟᱦᱮᱱᱟ ᱡᱩᱫᱤ ᱟᱞᱮ ᱵᱟᱯᱮ ᱮᱢ ᱦᱟᱛᱟᱲ ᱟᱠᱟᱫ ᱞᱮᱭᱟ? ᱛᱚ ᱠᱚᱢ ᱥᱮ ᱠᱚᱢ ᱟᱞᱮ ᱚᱞᱚᱜ ᱞᱟᱹᱜᱤᱫ ᱛᱚ ᱡᱟᱭᱜᱟ ᱛᱟᱦᱮᱱ ᱫᱚᱨᱠᱟᱨ᱾ ᱡᱩᱫᱤ ᱮᱱᱤ ᱟᱫᱟᱨ ᱜᱮᱯᱮ ᱪᱟᱵᱟᱭᱟ, ᱤᱱᱟᱹᱠᱷᱟᱱ ᱢᱟ ᱡᱚᱵᱚᱨᱡᱚᱥᱛᱤ ᱦᱤᱱᱫᱩ, ᱢᱩᱥᱚᱞᱢᱟᱱ, ᱤᱥᱟᱹᱭ ᱯᱮ ᱵᱮᱱᱟᱣ ᱞᱮᱭᱟ, ᱵᱮᱱᱟᱜ ᱞᱟᱹᱜᱤᱫ ᱟᱞᱮ ᱯᱮ ᱵᱟᱫᱽᱫᱷᱚ ᱞᱮᱭᱟ᱾ ᱛᱚ ᱱᱚᱣᱟ ᱫᱚ ᱵᱤᱞᱠᱩᱞ ᱤᱱᱡᱟᱥᱴᱤᱥ ᱠᱟᱱᱟ, ᱥᱚᱝᱵᱤᱫᱷᱟᱱ ᱨᱮᱭᱟᱜ ᱩᱞᱞᱚᱝᱜᱷᱚᱱ ᱠᱟᱱᱟ᱾ ᱛᱚ ᱚᱱᱟ ᱫᱚ ᱱᱟᱦᱟᱜ ᱤᱧ ᱵᱟᱰᱟᱭ ᱟᱠᱟᱫ, ᱤᱧ ᱱᱟᱦᱟᱜ ᱱᱚᱣᱟ ᱨᱮᱭᱟᱜ ᱡᱟᱦᱟᱱᱟᱜ ᱩᱯᱟᱹᱭᱤᱧ ᱞᱟᱜᱟᱣᱟ᱾ ᱛᱚ ᱤᱧᱟᱹᱜ ᱢᱮᱱ ᱨᱮᱭᱟᱜ ᱫᱟᱭᱱᱤᱠ ᱡᱟᱜᱽᱨᱚᱱ ᱪᱮ ᱪᱤᱞᱤ ᱠᱚ ᱟᱵᱚ ᱪᱮᱛᱟᱱ ᱨᱮ ᱩᱞᱴᱟᱹ ᱥᱤᱫᱷᱟᱹ ᱠᱚ ᱟᱨᱳᱯᱮᱭᱟ, ᱚᱱᱟ ᱨᱮᱭᱟᱜ ᱠᱳᱭ ᱢᱟᱱᱮ ᱢᱚᱛᱞᱚᱵ ᱵᱟᱹᱱᱩᱜᱼᱟ, ᱵᱟᱠᱚ ᱯᱨᱚᱢᱟᱱᱤᱛ ᱫᱟᱲᱮᱭᱟᱜᱼᱟ᱾ ᱱᱚᱣᱟ ᱠᱚᱫᱚ ᱦᱚᱲ ᱵᱤᱵᱷᱨᱟᱱᱛᱚ ᱞᱟᱹᱜᱤᱫ᱾ 31 ᱰᱤᱥᱮᱢᱵᱚᱨ ᱦᱟᱹᱵᱤᱡ ᱵᱷᱟᱨᱚᱛ ᱥᱚᱨᱠᱟᱨ ᱟᱞᱴᱤᱢᱮᱴᱟᱢ ᱵᱚ ᱮᱢᱟᱭ ᱠᱟᱱᱟ ᱡᱮ ᱟᱢ ᱵᱟᱢ ᱜᱷᱳᱥᱱᱟᱭᱟ, ᱟᱞᱮ ᱥᱟᱞᱟᱜ ᱵᱟᱢ ᱜᱟᱞᱢᱟᱨᱟᱣᱟ, ᱤᱱᱟᱹᱠᱷᱟᱱ 31 ᱡᱟᱱᱩᱣᱟᱨᱤ ᱟᱞᱮ ᱠᱮᱴᱮᱡ ᱥᱟᱺᱦᱤᱡ ᱨᱮᱞ ᱨᱳᱰ ᱪᱟᱠᱟ ᱡᱟᱢ ᱞᱮ ᱦᱩᱭᱟ᱾ ᱟᱨ 21 ᱡᱟᱱᱩᱣᱟᱨᱤ ᱫᱚ ᱡᱮᱛᱮ ᱡᱤᱞᱟᱹ ᱨᱮ, ᱟᱨ ᱥᱚᱨᱠᱟᱨ ᱦᱚᱸ ᱮᱢᱚᱜ ᱛᱮᱜᱮ ᱦᱩᱭ ᱟᱭᱟ, ᱡᱟᱱᱛᱟ ᱦᱚᱸ ᱜᱚᱲᱚᱜ ᱛᱮᱜᱮ ᱦᱩᱭ ᱟᱭᱟ᱾ ᱡᱮᱭᱥᱮ ᱟᱵᱚ ᱱᱚᱜᱼᱚᱭ ᱟᱹᱰᱤᱜᱟᱱ ᱡᱟᱭᱜᱟ ᱨᱮ ᱨᱮᱞ ᱨᱳᱰ ᱪᱟᱠᱟ ᱡᱟᱢ ᱠᱮᱜᱼᱟ ᱯᱮ, ᱟᱹᱰᱤᱜᱟᱱ JMM ᱥᱚᱢᱚᱨᱛᱷᱚᱠ ᱠᱚ, ᱟᱥᱮᱠᱟ ᱥᱚᱢᱚᱨᱛᱷᱚᱠ ᱠᱚ, ᱮᱴᱟᱜ ᱥᱚᱝᱜᱚᱴᱷᱚᱱ ᱠᱚᱨᱮ ᱦᱚᱸ ᱱᱚᱣᱟ ᱨᱮᱠᱚ ᱥᱮᱞᱮᱫ ᱮᱱᱟ, ᱱᱩᱠᱩ ᱥᱟᱹᱨᱤ ᱫᱷᱚᱨᱚᱢ ᱣᱟᱞᱟ ᱦᱚᱸᱠᱚ ᱥᱮᱞᱮᱫ ᱮᱱᱟ᱾ ᱛᱚ ᱡᱟᱵ ᱞᱟᱜᱟᱛᱟᱨ ᱟᱱᱫᱳᱞᱚᱱ ᱦᱩᱭᱩᱜᱼᱟ ᱟᱨ ᱟᱵᱚᱣᱟᱜ ᱛᱩᱞᱱᱟ ᱨᱮ ᱮᱴᱟᱜ ᱠᱚ ᱪᱮᱫ ᱦᱚᱸ ᱵᱟᱠᱚ ᱪᱮᱠᱟ ᱫᱟᱲᱮᱭᱟᱜᱼᱟ, ᱤᱱᱟᱹᱠᱷᱟᱱ ᱦᱚᱲ ᱠᱚ ᱴᱷᱤᱠᱟᱹᱭᱟ, ᱵᱟᱝᱜᱮ ᱱᱩᱠᱩ ᱜᱮ ᱟᱥᱞᱤ ᱟᱱᱫᱳᱞᱚᱱᱠᱟᱨᱤ ᱠᱟᱱᱟ ᱠᱚ, ᱱᱩᱠᱩᱣᱟᱜ ᱜᱮ ᱱᱮᱛᱟ ᱱᱤᱛᱤ ᱨᱚᱱᱱᱤᱛᱤ ᱮᱠᱫᱚᱢ ᱯᱩᱥᱴᱟᱹᱣ ᱜᱮᱭᱟ, ᱠᱮᱴᱮᱡ ᱜᱮᱭᱟ, ᱟᱨ ᱱᱩᱠᱩ ᱜᱮ ᱜᱚᱞ ᱠᱚ ᱢᱟᱨᱟᱣ ᱫᱟᱲᱮᱭᱟᱜᱼᱟ᱾ ᱟᱫᱚ ᱚᱱᱟ ᱫᱚ ᱠᱟᱹᱡ ᱠᱟᱹᱡ ᱛᱮ ᱟᱵᱚ ᱚᱱᱟ ᱯᱟᱹᱛᱭᱟᱹᱣ ᱦᱚᱲ ᱠᱚᱣᱟᱜ ᱡᱤᱛᱠᱟᱹᱨ ᱛᱮ ᱦᱩᱭ ᱟᱵᱚᱣᱟ ᱟᱵᱚᱣᱟᱜ ᱠᱟᱹᱢᱤ ᱦᱚᱨᱟ ᱛᱮ᱾ ᱟᱨ ᱦᱚᱲ ᱱᱚᱣᱟ ᱦᱚᱸᱠᱚ ᱧᱮᱞᱟ ᱡᱮ ᱱᱩᱠᱩ ᱚᱠᱚᱭ ᱯᱟᱨᱴᱤ ᱠᱚ ᱵᱤᱨᱳᱫᱷᱮ ᱠᱟᱱᱟ, ᱚᱠᱚᱭ ᱠᱚ ᱥᱚᱢᱚᱨᱛᱷᱚᱱᱮ ᱠᱟᱱᱟ, ᱪᱮ ᱥᱟᱨᱱᱟ ᱫᱷᱚᱨᱚᱢ ᱠᱳᱰ ᱞᱟᱹᱜᱤᱫ ᱡᱮᱛᱮ ᱜᱮ ᱱᱩᱠᱩ ᱫᱚ ᱢᱤᱫ ᱞᱮᱠᱟ ᱠᱚ ᱧᱮᱞᱮᱫ ᱠᱚᱣᱟ, ᱡᱟᱦᱟᱸᱭ ᱵᱟᱹᱲᱤᱡᱮᱜᱼᱟ ᱩᱱᱤ ᱫᱚ ᱵᱟᱹᱲᱤᱡ ᱜᱮᱠᱚ ᱢᱮᱛᱟᱭ ᱠᱟᱱᱟ᱾ ᱤᱱᱟᱹᱠᱷᱟᱱ ᱟᱨᱦᱚᱸ ᱯᱟᱹᱛᱭᱟᱹᱣ ᱵᱟᱲᱦᱟᱜᱼᱟ᱾ ᱛᱚ ᱟᱵᱚ ᱛᱟᱞᱟᱨᱮ ᱡᱟᱦᱟᱸᱭ ᱠᱚᱣᱟᱜ ᱵᱚᱦᱚᱜ ᱨᱮ ᱱᱚᱣᱟ ᱠᱚ ᱪᱟᱞᱟᱜ ᱠᱟᱱᱟ ᱡᱮ ᱱᱩᱠᱩ ᱫᱚ ᱯᱟᱪᱮᱫ BJP ᱥᱟᱞᱟᱜ ᱠᱚ ᱜᱟᱛᱮ ᱟᱠᱟᱱᱟ, ᱛᱚ ᱟᱵᱚ ᱫᱚ ᱪᱤᱞᱤ ᱥᱟᱞᱟᱜ ᱦᱚᱸ ᱜᱟᱛᱮ ᱵᱟᱹᱱᱩᱜ ᱠᱚᱣᱟ, ᱪᱤᱞᱤ ᱥᱟᱞᱟᱜ ᱦᱚᱸ ᱵᱟᱹᱭᱨᱤ ᱵᱟᱹᱱᱩᱜ ᱠᱚᱣᱟ᱾ ᱡᱟᱦᱟᱸᱭ ᱜᱮ ᱥᱟᱨᱱᱟ ᱫᱷᱚᱨᱚᱢ ᱠᱳᱰ ᱨᱮᱭᱟᱜ ᱠᱚ ᱜᱚᱲᱚᱣᱟ ᱠᱚ ᱠᱟᱹᱢᱤᱭᱟ, ᱩᱱᱠᱩ ᱜᱮ ᱟᱵᱚᱨᱮᱱ ᱜᱟᱛᱮ᱾ ᱞᱮᱠᱤᱱ ᱚᱱᱟ ᱠᱟᱹᱢᱤ ᱵᱷᱳᱴ ᱞᱟᱹᱜᱤᱫ ᱜᱮᱢ ᱠᱟᱹᱢᱤᱭᱟ ᱟᱨ ᱥᱟᱨᱱᱟ ᱫᱷᱚᱨᱚᱢ ᱠᱳᱰ ᱞᱟᱹᱜᱤᱫ ᱫᱚ ᱵᱟᱝᱟ, ᱤᱱᱟᱹᱠᱷᱟᱱ ᱚᱱᱟ ᱦᱚᱸᱢ ᱧᱮᱞ ᱩᱨᱩᱢᱚᱜᱼᱟ᱾ ᱡᱮᱭᱥᱮ ᱛᱮᱦᱮᱧ ᱪᱟᱹᱥᱤ ᱠᱚᱣᱟᱜ ᱟᱱᱫᱳᱞᱚᱱ ᱨᱮ ᱢᱤᱰᱤᱭᱟ ᱨᱮ ᱱᱚᱣᱟᱭ ᱫᱮᱠᱷᱟᱣᱮᱫᱼᱟ ᱡᱮ ᱟᱹᱰᱤ ᱴᱷᱮᱱ ᱠᱚ ᱡᱟᱢ ᱠᱮᱜᱼᱟ, ᱞᱮᱠᱤᱱ ᱪᱟᱹᱥᱤ ᱠᱚᱣᱟᱜ ᱫᱚ ᱱᱟᱨᱟ ᱫᱚ ᱵᱟᱠᱚ ᱮᱢᱮᱫ ᱛᱟᱦᱮᱱ, ᱟᱠᱚᱨᱮᱱ ᱱᱮᱛᱟ ᱡᱤᱱᱫᱟᱵᱟᱫᱮᱜᱼᱟ ᱠᱚ᱾ ᱟᱨ ᱪᱟᱹᱥᱤ ᱠᱚᱣᱟᱜ ᱢᱟᱝ ᱯᱩᱨᱚᱱᱚᱜ ᱢᱟ, ᱚᱱᱟ ᱦᱚᱸ ᱵᱟᱠᱚ ᱨᱚᱲᱮᱜᱼᱟ᱾ ᱢᱟᱱᱮ ᱪᱟᱹᱥᱤ ᱠᱚᱣᱟᱜ ᱢᱟᱢᱞᱟ ᱫᱚ ᱢᱩᱫᱽᱫᱟ ᱵᱮᱱᱟᱣ ᱟᱠᱟᱱᱟ, ᱤᱥᱩ᱾ ᱞᱮᱠᱤᱱ ᱨᱟᱡᱽᱱᱤᱛᱤ ᱪᱚᱢᱠᱟᱣ ᱞᱟᱹᱜᱤᱫ ᱵᱚᱱᱫᱚ ᱨᱮᱫᱚ ᱠᱚ ᱥᱟᱢᱤᱞ ᱟᱠᱟᱱᱟ᱾ ᱴᱷᱤᱠ ᱚᱱᱠᱟ ᱜᱮ ᱡᱷᱟᱲᱠᱷᱚᱸᱰ ᱵᱤᱫᱷᱟᱱ ᱥᱚᱵᱷᱟ ᱨᱮ 11 ᱱᱚᱵᱷᱮᱢᱵᱚᱨ 2020 ᱟᱹᱫᱤᱵᱟᱹᱥᱤ ᱠᱚ ᱞᱟᱹᱜᱤᱫ ᱫᱷᱚᱨᱚᱢ ᱧᱟᱢᱚᱜ ᱢᱟ, ᱚᱱᱟ ᱯᱨᱚᱥᱛᱟᱵ ᱫᱚᱠᱚ ᱯᱟᱥ ᱠᱮᱜᱼᱟ᱾ ᱚᱸᱰᱮ ᱠᱚᱝᱜᱨᱮᱥ, ᱵᱤᱡᱮᱯᱤ, ᱡᱮᱮᱢᱮᱢ, ᱟᱡᱥᱩ, ᱞᱟᱞᱩ ᱯᱟᱨᱴᱤ ᱡᱮᱛᱮ ᱠᱚ ᱛᱟᱦᱮᱸ ᱠᱟᱱᱟ, ᱞᱮᱠᱤᱱ ᱱᱤᱛ ᱫᱚᱠᱚ ᱛᱷᱤᱨ ᱮᱱᱟ᱾ ᱚᱱᱟ ᱨᱮᱭᱟᱜ ᱢᱟᱱᱮ ᱚᱸᱰᱮ ᱫᱚ ᱱᱩᱠᱩ ᱵᱷᱳᱴ ᱞᱟᱹᱜᱤᱫ ᱠᱚ ᱥᱚᱢᱚᱨᱛᱷᱚᱱ ᱟᱠᱟᱫ, ᱛᱟᱠᱤ ᱟᱹᱫᱤᱵᱟᱹᱥᱤ ᱠᱚ ᱩᱭᱦᱟᱹᱨ ᱢᱟ ᱵᱟᱝᱜᱮ ᱡᱮᱛᱮ ᱦᱚᱲ ᱛᱮᱠᱚ ᱯᱟᱥ ᱠᱟᱫᱟ᱾ ᱞᱮᱠᱤᱱ 11 ᱱᱚᱵᱷᱮᱢᱵᱚᱨ 2020 ᱡᱷᱟᱲᱠᱷᱚᱸᱰ ᱵᱤᱫᱷᱟᱱ ᱥᱚᱵᱷᱟ ᱨᱟᱸᱪᱤ ᱨᱮ ᱡᱟᱦᱟᱸ ᱯᱟᱥ ᱟᱠᱟᱱᱟ, ᱚᱱᱟ ᱫᱚ ᱯᱷᱟᱭᱱᱟᱞ ᱢᱟ ᱵᱟᱝ ᱠᱟᱱᱟ ᱛᱚ᱾ ᱯᱷᱟᱭᱱᱟᱞ ᱢᱟ ᱵᱷᱟᱨᱚᱛ ᱥᱚᱨᱠᱟᱨ ᱜᱮ ᱯᱟᱥᱟᱭ᱾ ᱟᱨ ᱱᱚᱝᱠᱟᱱᱟᱜ ᱢᱟᱯᱮ ᱵᱟᱰᱟᱭ ᱜᱮᱭᱟ, ᱠᱚᱨᱱᱟᱴᱚᱠ ᱵᱤᱫᱷᱟᱱ ᱥᱚᱵᱷᱟ ᱨᱮ ᱞᱤᱝᱜᱟᱭᱮᱛ ᱫᱷᱚᱨᱚᱢ ᱯᱟᱥ ᱞᱮᱱᱟ, ᱫᱤᱞᱞᱤ ᱨᱮᱠᱚ ᱯᱷᱮᱞ ᱠᱟᱫᱟ᱾ ᱛᱚ ᱟᱵᱚᱣᱟᱜ ᱦᱚᱸᱠᱚ ᱯᱷᱮᱞᱟ᱾ ᱵᱤᱡᱮᱯᱤ ᱟᱨᱮᱥᱮᱥ ᱢᱟ ᱯᱷᱮᱞ ᱨᱟᱥᱛᱟ ᱨᱮᱜᱮ ᱟᱡᱟᱜ ᱠᱟᱛᱷᱟ ᱟᱨ ᱠᱟᱹᱢᱤ ᱫᱮᱠᱷᱟᱣᱮᱜᱼᱟ᱾ ᱚᱱᱟᱛᱮ ᱱᱤᱛ ᱠᱟᱹᱡ ᱠᱟᱹᱡ ᱛᱮ ᱱᱚᱣᱟ ᱯᱩᱥᱴᱟᱹᱣ ᱤᱫᱤᱜ ᱠᱟᱱᱟ ᱡᱮ ᱱᱩᱠᱩ ᱫᱚ ᱥᱚᱢᱚᱨᱛᱷᱚᱱ ᱣᱟᱞᱟ ᱫᱚᱠᱚ ᱵᱟᱝ ᱠᱟᱱᱟ᱾ ᱟᱨ ᱫᱤᱞᱞᱤ ᱥᱚᱨᱠᱟᱨ ᱜᱮ ᱱᱟᱦᱟᱜ ᱱᱚᱣᱟᱭ ᱯᱷᱚᱭᱥᱞᱟᱭᱟ᱾ ᱛᱚ ᱱᱤᱛ ᱠᱷᱚᱡ ᱠᱚ ᱵᱤᱨᱳᱫᱷᱮᱜᱼᱟ, ᱢᱟᱱᱮ ᱫᱤᱞᱞᱤ ᱦᱚᱸᱭ ᱵᱤᱨᱳᱫᱷᱟ᱾ ᱞᱮᱠᱤᱱ ᱩᱱᱤ ᱵᱤᱨᱳᱫᱷᱮᱫ ᱠᱷᱟᱱᱮ, ᱵᱟᱹᱠᱤ ᱥᱚᱝᱜᱚᱴᱷᱚᱱ ᱡᱟᱦᱟᱸᱭ ᱱᱚᱣᱟ ᱵᱤᱞ ᱠᱚ ᱯᱟᱥ ᱟᱠᱟᱫ ᱵᱤᱫᱷᱟᱱ ᱥᱚᱵᱷᱟ ᱨᱮ, ᱩᱱᱠᱩ ᱛᱚ ᱥᱟᱢᱟᱝᱚᱜ ᱫᱚᱨᱠᱟᱨ᱾ ᱟᱫᱚ ᱱᱩᱠᱩᱣᱟᱜ ᱦᱚᱸ ᱫᱩᱞᱟᱹᱲ ᱜᱚᱨᱚᱡᱽ ᱫᱚ ᱵᱟᱹᱱᱩᱜᱼᱟ, ᱠᱷᱟᱹᱞᱤ ᱵᱷᱳᱴ ᱨᱮᱭᱟᱜ ᱫᱩᱞᱟᱹᱲ ᱢᱮᱱᱟᱜ ᱛᱮᱠᱚ ᱢᱮᱱ ᱜᱤᱰᱤ ᱠᱟᱫᱟ, ᱠᱟᱹᱢᱤ ᱨᱮᱫᱚ ᱵᱟᱹᱱᱩᱜ ᱠᱚᱣᱟ᱾ ᱥᱤᱮᱱᱴᱤ ᱮᱥᱯᱤᱴᱤ ᱠᱟᱹᱱᱩᱱ ᱡᱚᱦᱚᱜ ᱡᱷᱟᱲᱠᱷᱚᱸᱰ ᱨᱮ 2016 ᱨᱮ ᱵᱤᱡᱮᱯᱤ ᱥᱚᱨᱠᱟᱨᱮ ᱨᱟᱹᱯᱩᱫ ᱠᱟᱫᱟ, ᱚᱱᱟ ᱵᱟᱫ ᱟᱵᱚᱜᱮ ᱟᱹᱫᱤᱵᱟᱹᱥᱤ ᱥᱮᱸᱜᱮᱞ ᱚᱵᱷᱤᱭᱟᱱ ᱢᱩᱪᱟᱹᱫ ᱦᱟᱹᱵᱤᱡ ᱵᱚ ᱟᱱᱫᱳᱞᱚᱱ ᱟᱠᱟᱫ᱾ ᱪᱤᱞᱤ ᱯᱟᱨᱴᱤ ᱦᱚᱸ ᱵᱟᱠᱚ ᱟᱱᱫᱳᱞᱚᱱ ᱞᱟᱜ᱾ ᱦᱟᱸ, ᱟᱨ ᱢᱤᱫ ᱵᱟᱨᱭᱟ ᱥᱟᱢᱟᱡᱤᱠ ᱥᱚᱝᱜᱚᱴᱷᱚᱱ ᱠᱚ ᱟᱱᱫᱳᱞᱚᱱ ᱞᱟᱜᱼᱟ, ᱞᱮᱠᱤᱱ ᱟᱵᱚ ᱞᱮᱠᱟ ᱠᱮᱴᱮᱡ ᱨᱚᱱᱱᱤᱛᱤ ᱩᱱᱠᱩ ᱴᱷᱮᱱ ᱵᱟᱭ ᱛᱟᱦᱮᱸ ᱠᱟᱱᱟ᱾ ᱢᱮᱱᱠᱷᱟᱱ ᱟᱵᱚ ᱫᱚ ᱦᱟᱭ ᱠᱳᱨᱴ ᱨᱮᱦᱚᱸ ᱵᱚ ᱠᱮᱥ ᱠᱮᱫᱮᱭᱟ, ᱚᱸᱰᱮ ᱵᱚ ᱯᱟᱹᱰᱩ ᱠᱮᱫᱮᱭᱟ, ᱚᱛ ᱨᱮᱦᱚᱸ ᱟᱹᱰᱤ ᱢᱟᱨᱟᱝ ᱵᱚ ᱟᱱᱫᱳᱞᱚᱱ ᱞᱟᱜᱼᱟ᱾ ᱟᱨ ᱚᱱᱟ ᱟᱱᱫᱳᱞᱚᱱ ᱨᱮ 17 ᱢᱟᱭ 2017 ᱨᱮ ᱵᱤᱦᱟᱨ ᱢᱩᱠᱷᱭᱚᱢᱚᱱᱛᱨᱤ ᱱᱤᱛᱤᱥ ᱠᱩᱢᱟᱨ ᱵᱚ ᱟᱹᱜᱩ ᱞᱮᱫᱮᱭᱟ᱾ ᱩᱱ ᱡᱚᱦᱚᱜ ᱫᱚ ᱩᱱᱤ ᱫᱚ ᱵᱤᱡᱮᱯᱤ ᱠᱷᱤᱞᱟᱯ ᱨᱮ ᱛᱟᱦᱮᱸ ᱠᱟᱱᱟᱭ᱾ ᱟᱡᱟᱜ ᱥᱚᱨᱠᱟᱨ ᱫᱚ ᱵᱤᱡᱮᱯᱤ ᱥᱟᱞᱟᱜ ᱢᱮᱥᱟ ᱠᱟᱛᱮ ᱫᱚ ᱵᱟᱭ ᱪᱟᱞᱟᱜ ᱠᱟᱱ ᱛᱟᱦᱮᱸᱫ᱾ ᱩᱱ ᱡᱚᱦᱚᱜ ᱫᱚ ᱞᱟᱞᱩ ᱯᱨᱚᱥᱟᱫᱽ ᱡᱟᱫᱚᱵᱟᱜ ᱨᱟᱥᱴᱨᱤᱭᱚ ᱡᱚᱱᱚᱛᱟ ᱫᱚᱞ ᱥᱟᱞᱟᱜ ᱢᱮᱥᱟ ᱠᱟᱛᱮ ᱥᱚᱨᱠᱟᱨ ᱪᱟᱞᱟᱜ ᱠᱟᱱ ᱛᱟᱦᱮᱸᱫ᱾ ᱨᱟᱸᱪᱤ ᱨᱮ ᱦᱮᱡ ᱠᱟᱛᱮ ᱩᱱᱤ ᱵᱟᱨᱭᱟ ᱠᱟᱛᱷᱟᱭ ᱞᱟᱹᱭ ᱞᱮᱫᱼᱟ ᱡᱮ CNT SPT ᱠᱟᱹᱱᱩᱱ ᱵᱟᱹᱧ ᱨᱟᱹᱯᱩᱫ ᱦᱚᱪᱚᱣᱟᱜᱼᱟ, ᱟᱨ ᱡᱷᱟᱲᱠᱷᱚᱸᱰ ᱨᱮ ᱟᱹᱫᱤᱵᱟᱹᱥᱤ ᱢᱩᱠᱷᱭᱚᱢᱚᱱᱛᱨᱤ ᱡᱟᱭᱜᱟ ᱨᱮ ᱮᱴᱟᱜ ᱦᱚᱲ ᱢᱩᱠᱷᱭᱚᱢᱚᱱᱛᱨᱤ, ᱱᱚᱣᱟ ᱫᱚ ᱵᱟᱹᱲᱤᱡ ᱢᱟᱢᱞᱟ ᱠᱟᱱᱟ᱾ ᱱᱚᱝᱠᱟ ᱞᱮ ᱵᱟᱰᱟᱭ ᱞᱮᱠᱷᱟᱱ ᱦᱩᱱᱟᱹᱝ ᱡᱷᱟᱲᱠᱷᱚᱸᱰ ᱫᱚ ᱵᱤᱦᱟᱨ ᱠᱷᱚᱡ ᱵᱟᱞᱮ ᱵᱮᱱᱟᱣ ᱦᱚᱪᱚᱣᱟᱜᱼᱟ᱾ ᱡᱩᱫᱤ ᱟᱹᱫᱤᱵᱟᱹᱥᱤ ᱡᱟᱭᱜᱟ ᱨᱮ, ᱢᱟᱱᱮ ᱜᱟᱭᱨ ᱟᱹᱫᱤᱵᱟᱹᱥᱤ ᱪᱮ ᱚᱬᱚ ᱟᱹᱫᱤᱵᱟᱹᱥᱤ ᱢᱩᱠᱷᱭᱚᱢᱚᱱᱛᱨᱤ ᱵᱮᱱᱟᱜ ᱠᱟᱱᱟ᱾